ᱡᱚᱦᱟᱨ ᱜᱮ ᱥᱟᱱᱟᱢ ᱠᱚ, ᱱᱚᱣᱟ SM ᱨᱩᱢ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱟᱨ ᱛᱤᱦᱤᱧ ᱫᱚ ᱢᱤᱫᱴᱮᱱ ᱪᱷᱳᱴᱟ ᱥᱟ ᱟᱯᱰᱮᱴ ᱱᱤᱭᱟᱹᱧ ᱦᱮᱡ ᱟᱠᱟᱱᱟ᱾ ᱟᱨ ᱛᱤᱦᱤᱧᱟᱜ ᱵᱞᱚᱜ ᱫᱚ ᱠᱟᱹᱴᱤᱡ ᱢᱟᱨᱟᱝ ᱵᱞᱚᱜ ᱤᱧ ᱵᱮᱱᱟᱣ ᱮᱫᱟ, ᱪᱮᱫᱟᱜ ᱥᱮ ᱴᱟᱺᱰᱤ ᱥᱮᱫ ᱤᱧ ᱦᱮᱡ ᱟᱠᱟᱱᱟ᱾ ᱱᱚᱛᱮ ᱴᱟᱺᱰᱤ ᱥᱮᱫ ᱨᱮ ᱠᱷᱮᱞᱟ ᱠᱚ ᱫᱚᱦᱚ ᱟᱠᱟᱫᱟ ᱛᱤᱦᱤᱧ ᱫᱚ᱾ 10-11 ᱵᱟᱡᱮ ᱠᱷᱚᱱ ᱠᱷᱮᱞᱟ ᱥᱩᱨᱩᱜᱼᱟ ᱦᱟᱸᱜ᱾ ᱟᱫᱚ ᱱᱚᱜᱼᱚᱭ ᱯᱮᱱᱰᱮᱞ ᱠᱚ ᱵᱮᱱᱟᱣ ᱟᱠᱟᱫᱟ, ᱦᱟᱸᱰᱮ ᱯᱮᱱᱰᱮᱞ ᱠᱚ ᱵᱮᱱᱟᱣ ᱟᱠᱟᱫᱟ ᱦᱟᱱᱟ ᱛᱟᱭᱚᱢ ᱥᱮᱫ ᱢᱤᱫᱴᱮᱱ, ᱟᱨ ᱱᱚᱣᱟ ᱜᱚᱞᱤ ᱠᱷᱩᱱᱴᱤ ᱠᱚ ᱵᱮᱱᱟᱣ ᱟᱠᱟᱫᱟ᱾ ᱟᱨ ᱱᱚᱣᱟ ᱱᱟᱠᱷᱟ ᱨᱮᱭᱟᱜ ᱜᱚᱞᱤ ᱠᱷᱩᱱᱴᱤ ᱱᱚᱜᱼᱚᱭ ᱯᱮ ᱧᱮᱞ ᱮᱫᱟ, ᱱᱚᱣᱟ ᱱᱟᱠᱷᱟ ᱨᱮᱭᱟᱜ ᱜᱚᱞᱤ ᱠᱷᱩᱱᱴᱤ ᱱᱚᱰᱮ ᱡᱷᱟᱹᱞᱤ ᱠᱚ ᱞᱟᱜᱟᱣ ᱮᱫᱟ ᱦᱟᱸᱜ᱾ ᱟᱨ ᱚᱱᱟ ᱡᱷᱟᱹᱞᱤ ᱜᱤᱧ ᱩᱫᱩᱜ ᱟᱯᱮ ᱠᱟᱱᱟ ᱪᱮᱫ ᱞᱮᱠᱟ ᱠᱚ ᱞᱟᱜᱟᱣ ᱮᱫᱟ᱾ ᱱᱚᱣᱟ ᱫᱚ ᱪᱷᱳᱴᱟ ᱥᱟ ᱵᱷᱤᱰᱤᱭᱳ ᱟᱯᱰᱮᱴ ᱠᱟᱱᱟ, ᱪᱮᱫᱟᱜ ᱥᱮ ᱛᱮᱦᱮᱧ ᱠᱷᱮᱞᱟ ᱢᱮᱱᱟᱜᱼᱟ, ᱛᱚ ᱚᱱᱟ ᱛᱷᱚᱲᱟ ᱜᱟᱱᱤᱧ ᱵᱮᱱᱟᱣ ᱠᱟᱜ ᱠᱟᱱᱟ᱾ ᱡᱩᱫᱤ ᱡᱟᱦᱟᱸᱭ ᱠᱚᱯᱮ ᱧᱮᱞᱟ ᱛᱚ ᱠᱷᱮᱞᱟ ᱧᱮᱞ ᱯᱮ ᱦᱮᱡ ᱫᱟᱲᱮᱭᱟᱜᱼᱟ ᱵᱷᱤᱰᱤᱭᱳ ᱧᱮᱞ ᱠᱟᱛᱮ᱾ ᱢᱟ ᱛᱚᱵᱮ ᱴᱷᱤᱠ ᱜᱮᱭᱟ, ᱚᱱᱛᱮ ᱜᱤᱧ ᱪᱟᱞᱟᱣ ᱞᱮᱱ ᱜᱮ᱾ ᱧᱮᱞ ᱫᱟᱲᱮᱭᱟᱜ ᱠᱟᱱᱟ ᱱᱚᱣᱟᱴᱟᱜ ᱜᱚᱞᱤ ᱠᱷᱩᱱᱴᱤ ᱨᱮᱭᱟᱜ ᱱᱚᱣᱟ ᱡᱷᱟᱹᱞᱤ ᱠᱚ ᱞᱟᱜᱟᱣ ᱮᱫᱟ, ᱟᱨ ᱦᱟᱱᱟᱴᱟᱜ ᱜᱚᱞᱤ ᱠᱷᱩᱱᱴᱤ ᱨᱮᱭᱟᱜ ᱫᱚ ᱡᱷᱟᱹᱞᱤ ᱫᱚᱠᱚ ᱞᱟᱜᱟᱣ ᱠᱟᱫᱟ ᱞᱟᱦᱟ ᱨᱮᱜᱮ, ᱟᱨ ᱱᱚᱣᱟᱴᱟᱜ ᱨᱮᱭᱟᱜ ᱞᱟᱜᱟᱣ ᱪᱟᱹᱞᱩᱜ ᱠᱟᱱᱟ᱾ ᱱᱚᱣᱟ ᱞᱟᱜᱟᱣ ᱠᱚᱢᱯᱞᱤᱴ ᱞᱮᱱᱠᱷᱟᱡ ᱜᱮ ᱵᱟᱱᱟᱨ ᱜᱚᱞᱤ ᱯᱳᱥᱴ ᱨᱮ ᱡᱷᱟᱹᱞᱤ ᱞᱟᱜᱟᱣ ᱫᱚ ᱠᱚᱢᱯᱞᱤᱴ ᱦᱩᱭᱩᱜᱼᱟ᱾ ᱟᱨ ᱱᱚᱛᱮ ᱱᱟᱡᱟᱨᱟ, ᱱᱩᱠᱩ ᱠᱚ ᱠᱚᱲᱟ ᱠᱚᱠᱚ ᱦᱮᱡ ᱟᱠᱟᱱᱟ, ᱞᱮᱠᱤᱱ ᱠᱷᱮᱞ ᱠᱚ ᱟᱹᱣᱨᱤ ᱠᱚ ᱦᱤᱡᱩᱜᱼᱟ᱾ ᱠᱷᱮᱞ ᱵᱟᱞᱟ ᱫᱚ ᱮᱠᱷᱚᱱ ᱞᱮᱴ ᱧᱚᱜ ᱜᱮᱭᱟ, ᱴᱟᱭᱤᱢ ᱟᱹᱣᱨᱤᱭᱟᱜᱼᱟ ᱥᱮ᱾ ᱱᱤᱛ ᱦᱩᱭᱩᱜ ᱠᱟᱱᱟ 9 ᱵᱟᱡᱟ, ᱮᱠᱷᱚᱱ 10-11 ᱵᱟᱡᱮ ᱛᱮᱠᱚ ᱦᱤᱡᱩᱜ ᱜᱮᱭᱟ ᱦᱟᱸᱜ᱾ ᱟᱨ ᱦᱟᱱᱟᱴᱟᱜ ᱜᱚᱞᱤ ᱠᱷᱩᱱᱴᱤ ᱦᱟᱸᱰᱮ ᱦᱟᱸᱰᱮ, ᱟᱨ ᱦᱟᱸᱰᱮ ᱯᱮᱱᱰᱮᱞ ᱠᱚ ᱵᱮᱱᱟᱣ ᱠᱟᱫᱟ, ᱚᱸᱰᱮ ᱫᱚᱠᱚ ᱫᱩᱲᱩᱵᱼᱟ ᱦᱟᱸᱜ ᱠᱚᱢᱤᱴᱤ ᱨᱮᱱ ᱦᱚᱲ᱾ ᱵᱷᱤᱰᱤᱭᱳ ᱨᱮ ᱠᱤ ᱦᱟᱱᱟᱴᱟᱜ ᱠᱷᱩᱱᱴᱤ ᱨᱮᱠᱚ ᱞᱟᱜᱟᱣ ᱮᱫᱟ ᱩᱱᱠᱩ ᱦᱟᱱᱛᱮ, ᱩᱱᱠᱩ ᱠᱚ ᱞᱟᱜᱟᱣ ᱯᱩᱨᱟᱹᱣ ᱨᱮᱜᱮ᱾ ᱢᱟ ᱛᱚᱵᱮ ᱱᱚᱣᱟ ᱵᱷᱤᱰᱤᱭᱳ ᱫᱚ ᱡᱟᱫᱟ ᱞᱟᱢᱵᱟ ᱵᱟᱹᱧ ᱵᱮᱱᱟᱣ ᱮᱫᱟ, ᱠᱟᱹᱴᱤᱡ ᱧᱚᱜ ᱜᱤᱧ ᱵᱮᱱᱟᱣ ᱮᱫᱟ᱾ ᱟᱨ ᱧᱮᱞ ᱛᱟᱵᱚᱱ ᱯᱮ ᱵᱷᱤᱰᱤᱭᱳ, ᱟᱨ ᱡᱟᱦᱟᱸᱭ ᱠᱚ ᱠᱷᱮᱞ ᱧᱮᱞ ᱥᱟᱱᱟ ᱯᱮᱭᱟ ᱛᱚ ᱱᱚᱛᱮ ᱴᱟᱺᱰᱤ ᱥᱮᱫ ᱦᱤᱡᱩᱜ ᱛᱟᱵᱚᱱ ᱯᱮ᱾ ᱱᱚᱰᱮᱱᱟᱜ ᱴᱟᱺᱰᱤ, ᱟᱞᱮ ᱡᱚᱡᱚᱰᱤ ᱨᱮᱭᱟᱜ ᱴᱟᱺᱰᱤ, ᱡᱚᱡᱚᱰᱤ ᱨᱮᱭᱟᱜ ᱴᱟᱺᱰᱤ ᱨᱮ ᱠᱷᱮᱞ ᱦᱩᱭᱩᱜ ᱠᱟᱱᱟ ᱱᱚᱣᱟ ᱫᱚ᱾ ᱛᱚ ᱦᱤᱡᱩᱜ ᱛᱟᱵᱚᱱ ᱯᱮ ᱡᱟᱦᱟᱸᱭ ᱠᱚ ᱠᱷᱮᱞ ᱧᱮᱞ ᱥᱟᱱᱟ ᱯᱮ ᱠᱷᱟᱡ᱾ ᱢᱟ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾